ᱥᱟᱱᱟᱢ ᱠᱚ ᱡᱚᱦᱟᱨ᱾ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱟᱨᱤᱯᱚᱫᱟ ᱡᱳᱱ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱪᱟᱞᱟᱣᱮᱱ ᱤᱝᱨᱟᱡᱤ ᱢᱟᱹᱦᱤᱛ 9 ᱚᱜᱚᱥᱴ ᱫᱷᱟᱹᱨᱛᱤ ᱡᱟᱠᱟᱛ ᱟᱹᱫᱤᱵᱟᱹᱥᱤ ᱫᱤᱵᱚᱥ ᱢᱟᱱᱟᱣ ᱥᱟᱹᱜᱩᱱ ᱥᱟᱹᱛ ᱠᱮᱫᱟ᱾ ᱚᱱᱟ ᱥᱟᱶᱛᱮ ᱵᱟᱨᱤᱯᱚᱫᱟ ᱡᱳᱱ ᱨᱮ ᱢᱚᱬᱮ ᱜᱚᱴᱟᱝ ᱵᱞᱚᱠ ᱨᱮ ᱵᱤᱰᱤᱳ ᱥᱟᱦᱮᱵᱽ ᱠᱚ ᱛᱷᱨᱩ ᱛᱮ ᱮᱭᱟᱭ ᱜᱚᱴᱟᱝ ᱫᱟᱹᱵᱤ ᱤᱫᱤ ᱠᱟᱛᱮ ᱵᱷᱟᱨᱚᱛ ᱨᱤᱱᱤᱡ ᱢᱚᱦᱟᱢᱚᱦᱤᱢ ᱨᱟᱥᱴᱨᱚᱯᱚᱛᱤ ᱴᱷᱮᱱ ᱫᱟᱹᱵᱤ ᱥᱟᱠᱟᱢ ᱦᱚᱸᱠᱚ ᱠᱩᱞ ᱟᱠᱟᱫᱟ᱾ ᱛᱚᱵᱮ ᱫᱮᱞᱟ ᱵᱚᱱ ᱵᱟᱲᱟᱭ ᱞᱮᱜᱮ, ᱚᱠᱟ ᱞᱮᱠᱟ, ᱚᱠᱟᱨᱮ, ᱚᱠᱚᱭᱟᱜ ᱟᱹᱭᱩᱨ ᱛᱮ, ᱚᱠᱟ ᱵᱞᱚᱠ ᱠᱚᱨᱮ ᱫᱟᱹᱵᱤ ᱥᱟᱠᱟᱢ ᱠᱚ ᱠᱩᱞ ᱟᱠᱟᱫᱟ, ᱚᱱᱟ ᱜᱮᱵᱚᱱ ᱵᱟᱲᱟᱭ ᱞᱮᱜᱮ᱾ ᱞᱟᱦᱟ ᱛᱮᱫᱚ ᱠᱷᱩᱱᱴᱟ ᱵᱞᱚᱠ ᱨᱮᱱᱟᱜ ᱵᱚᱱ ᱵᱟᱲᱟᱭ ᱞᱮᱜᱮ᱾ ᱠᱷᱩᱱᱴᱟ ᱵᱞᱚᱠ ᱨᱮᱫᱚ ᱯᱷᱚᱨᱮᱥᱴᱟᱨ ᱠᱚᱢᱟᱱᱰᱟᱨ ᱩᱫᱚᱭᱱᱟᱛᱷ ᱦᱮᱢᱵᱨᱚᱢ ᱛᱤᱠᱤᱱᱟᱜ ᱟᱹᱭᱩᱨ ᱛᱮ ᱟᱨ ᱥᱟᱶᱛᱮᱱ ᱠᱚ ᱥᱟᱯᱲᱟᱣ ᱛᱮ ᱱᱚᱣᱟ ᱫᱟᱹᱵᱤ ᱥᱟᱠᱟᱢ ᱫᱚᱠᱚ ᱮᱢ ᱟᱠᱟᱫᱟ᱾ ᱚᱱᱠᱟᱜᱮ ᱩᱫᱽᱲᱟ ᱵᱞᱚᱠ ᱩᱯᱚᱡᱤᱞᱞᱟᱯᱟᱲ ᱨᱮᱫᱚ ᱟᱥᱟ ᱯᱨᱮᱥᱤᱰᱮᱱᱴ ᱠᱟᱲᱤᱪᱚᱨᱚᱱ ᱟᱨ ᱥᱟᱶᱛᱮᱱ ᱠᱚ᱾ ᱚᱱᱠᱟᱜᱮ ᱢᱚᱨᱚᱱᱰᱟ ᱵᱞᱚᱠ ᱨᱮᱫᱚ ᱟᱥᱟ ᱯᱨᱮᱥᱤᱰᱮᱱᱴ ᱵᱚᱱᱢᱟᱬᱤ ᱦᱟᱸᱥᱫᱟ ᱟᱨ ᱥᱟᱶᱛᱮᱱ ᱠᱚ᱾ ᱟᱨ ᱥᱟᱢᱟᱠᱷᱩᱱᱴᱟ ᱵᱞᱚᱠ ᱨᱮᱫᱚ ᱵᱟᱵᱞᱩ ᱢᱩᱨᱢᱩ ᱟᱨ ᱥᱟᱨᱚᱥᱠᱚᱬᱟ ᱵᱞᱚᱠ ᱨᱮᱫᱚ ᱱᱟᱨᱟᱱ ᱢᱩᱨᱢᱩ ᱛᱤᱠᱤᱱᱟᱜ ᱟᱹᱭᱩᱨ ᱛᱮ ᱟᱨ ᱥᱟᱶᱛᱮᱱ ᱠᱚ ᱥᱟᱯᱲᱟᱣ ᱛᱮ ᱱᱚᱣᱟ ᱫᱟᱹᱵᱤ ᱥᱟᱠᱟᱢ ᱫᱚᱠᱚ ᱪᱟᱞ ᱟᱠᱟᱫᱼᱟ᱾ ᱟᱨ ᱵᱟᱨᱤᱯᱚᱫᱟ ᱰᱤᱥᱤ ᱚᱯᱷᱤᱥ ᱨᱮᱫᱚ ᱪᱳᱭᱛᱚᱱ ᱦᱮᱢᱵᱨᱚᱢ ᱛᱤᱠᱤᱱᱟᱜ ᱟᱹᱭᱩᱨ ᱛᱮ ᱫᱟᱹᱵᱤ ᱥᱟᱠᱟᱢ ᱠᱚ ᱮᱢ ᱟᱠᱟᱫᱟ᱾ ᱛᱚᱵᱮ ᱫᱮᱞᱟ ᱵᱚᱱ ᱵᱟᱲᱟᱭ ᱞᱮᱜᱮ ᱮᱭᱟᱭ ᱜᱚᱴᱟᱝ ᱫᱟᱹᱵᱤ ᱪᱮᱫ ᱠᱚ ᱛᱟᱦᱮᱸᱭᱟ, ᱠᱷᱟᱴᱚ ᱛᱮᱵᱚᱱ ᱵᱟᱲᱟᱭ ᱞᱮᱜᱮ᱾ ᱢᱤᱫ ᱨᱮᱫᱚ ᱛᱟᱦᱮᱸᱭᱟ 2021 ᱡᱚᱱᱚᱜᱚᱬᱚᱱᱟ ᱪᱮ ᱦᱚᱲ ᱞᱮᱠᱷᱟ ᱢᱟᱲᱟᱝ ᱨᱮ ᱯᱨᱟᱠᱨᱤᱛᱤᱠ ᱵᱚᱸᱜᱟ ᱵᱩᱨᱩ ᱠᱚ ᱟᱹᱫᱤᱵᱟᱹᱥᱤ ᱠᱚᱣᱟᱜ ᱥᱟᱨᱱᱟ ᱫᱷᱚᱨᱚᱢ ᱠᱳᱰ ᱠᱚᱞᱚᱢ ᱦᱩᱭᱩᱜ ᱢᱟ᱾ ᱫᱚᱥᱟᱨ ᱨᱮᱫᱚ ᱛᱟᱦᱮᱸᱭᱟ ᱥᱟᱱᱛᱟᱲᱤ ᱵᱷᱟᱥᱟ ᱦᱤᱱᱫᱤ ᱥᱟᱞᱟᱜ ᱛᱮ ᱡᱷᱟᱲᱠᱷᱚᱸᱰ ᱫᱤᱥᱚᱢ ᱨᱮ ᱯᱨᱚᱛᱷᱚᱢ ᱨᱟᱡᱽ ᱵᱷᱟᱥᱟ ᱵᱮᱱᱟᱣ ᱨᱟᱠᱟᱵᱚᱜ ᱢᱟ᱾ ᱟᱨ ᱦᱚ, ᱢᱩᱱᱰᱟ, ᱠᱩᱲᱩᱠ, ᱠᱷᱟᱲᱭᱟ ᱮᱢᱟᱱ ᱵᱷᱟᱥᱟ ᱥᱚᱝᱵᱤᱫᱷᱟᱱ ᱨᱮᱱᱟᱜ 8ᱣ ᱚᱱᱩᱥᱩᱪᱤ ᱨᱮ ᱥᱟᱹᱢᱤᱞᱚᱜ ᱢᱟ᱾ ᱛᱮᱥᱟᱨ ᱨᱮᱫᱚ ᱛᱟᱦᱮᱸᱭᱟ ᱡᱷᱟᱲᱠᱷᱚᱸᱰᱤ ᱰᱚᱢᱤᱥᱟᱭᱤᱞ ᱟᱨ ᱮᱴᱟᱜ ᱥᱚᱝᱵᱤᱫᱷᱟᱱ ᱠᱟᱹᱱᱩᱱ ᱚᱫᱷᱤᱠᱟᱨ ᱠᱚ ᱨᱚᱠᱷᱭᱟᱜ ᱢᱟ᱾ ᱯᱩᱱᱟᱹᱜ ᱨᱮᱫᱚ ᱛᱟᱦᱮᱸᱭᱟ CNT SPT ᱠᱟᱹᱱᱩᱱ ᱨᱚᱠᱷᱭᱟ ᱥᱟᱞᱟᱜ ᱛᱮ ᱵᱤᱨ ᱥᱚᱦᱤᱫ ᱥᱤᱫᱩ ᱢᱩᱨᱢᱩ ᱟᱨ ᱵᱤᱨᱥᱟ ᱢᱩᱱᱰᱟ ᱵᱚᱝᱥᱚ ᱢᱟᱹᱱ ᱥᱚᱢᱢᱟᱱ ᱟᱨ ᱥᱚᱢᱨᱩᱫᱷᱤ ᱨᱚᱠᱠᱷᱟ ᱞᱟᱹᱜᱤᱫ ᱵᱟᱨᱭᱟ ᱴᱨᱟᱥᱴ ᱵᱮᱱᱟᱜ ᱢᱟ᱾ ᱢᱚᱬᱮ ᱨᱮᱫᱚ ᱛᱟᱦᱮᱸᱭᱟ ᱟᱥᱟᱢ ᱟᱨ ᱟᱱᱰᱟᱢᱟᱱ ᱨᱮᱱ ᱟᱹᱫᱤᱵᱟᱹᱥᱤ ᱠᱚ ᱮᱥᱴᱤ ᱨᱮᱱᱟᱝ ᱫᱚᱨᱡᱟ ᱠᱚ ᱧᱟᱢ ᱢᱟ᱾ ᱛᱩᱨᱩᱭ ᱨᱮᱫᱚ ᱛᱟᱦᱮᱸᱭᱟ ᱵᱤᱥᱛᱷᱟᱯᱚᱱ ᱯᱟᱞᱟᱭᱚᱱ ᱠᱚ ᱦᱤᱭᱩᱢᱟᱱ ᱴᱨᱟᱯᱷᱤᱠᱥ ᱞᱟᱜᱟᱜ ᱢᱟ᱾ ᱮᱭᱟᱭ ᱨᱮᱫᱚ ᱛᱟᱦᱮᱸᱭᱟ ᱵᱤᱨ ᱥᱚᱦᱤᱫ ᱥᱤᱫᱚ ᱢᱩᱨᱢᱩ ᱵᱚᱝᱥᱚ ᱨᱤᱱᱤᱡ ᱨᱟᱢᱮᱥᱣᱚᱨ ᱢᱩᱨᱢᱩ ᱠᱚ ᱦᱚᱛᱛᱟ ᱟᱠᱟᱫᱮᱭᱟ ᱟᱨ ᱨᱩᱯᱟ ᱛᱤᱨᱠᱤ ᱟᱪᱠᱟ ᱢᱟᱨᱰᱟᱨ ᱨᱮᱱᱟᱝ ᱥᱤᱵᱤᱟᱭ ᱡᱟᱸᱪ ᱩᱥᱟᱹᱨᱟ ᱦᱩᱭᱩᱜ ᱢᱟ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱨᱟᱥᱴᱨᱤᱭᱚ ᱟᱹᱫᱤᱵᱟᱹᱥᱤ ᱱᱮᱛᱟ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ 2021 ᱡᱚᱱᱚᱜᱚᱬᱚᱱᱟ ᱨᱮ ᱥᱟᱨᱱᱟ ᱫᱷᱚᱨᱚᱢ ᱠᱚᱞᱚᱢ ᱠᱳᱰ ᱥᱟᱢᱤᱞ ᱠᱚᱨᱟ ᱡᱟᱣ ᱟᱢᱚᱨ ᱫᱟᱵᱤ᱾ ᱟᱢᱚᱨ ᱫᱟᱵᱤ, ᱟᱢᱚᱨ ᱫᱟᱵᱤ᱾ 2021 ᱡᱚᱱᱚᱜᱚᱬᱚᱱᱟ ᱨᱮ ᱥᱟᱨᱱᱟ ᱫᱷᱚᱨᱚᱢ ᱠᱚᱞᱚᱢ ᱠᱳᱰ ᱥᱟᱢᱤᱞ ᱠᱚᱨᱟ ᱡᱟᱣ ᱟᱢᱚᱨ ᱫᱟᱵᱤ᱾ ᱟᱢᱚᱨ ᱫᱟᱵᱤ, ᱟᱢᱚᱨ ᱫᱟᱵᱤ᱾ ᱥᱟᱱᱛᱟᱲᱤ ᱵᱷᱟᱥᱟ ᱠᱚ ᱡᱷᱟᱲᱠᱷᱚᱸᱰ ᱨᱟᱡᱽᱡᱚ ᱨᱮ ᱯᱨᱚᱛᱷᱚᱢ ᱨᱟᱡᱽ ᱵᱷᱟᱥᱟ ᱢᱟᱱᱭᱚᱛᱟ ᱫᱤᱭᱟ ᱡᱟᱣ᱾ ᱫᱤᱭᱟ ᱡᱟᱣ, ᱫᱤᱭᱟ ᱡᱟᱣ᱾ ᱥᱟᱱᱛᱟᱲᱤ ᱵᱷᱟᱥᱟ ᱠᱚ ᱡᱷᱟᱲᱠᱷᱚᱸᱰ ᱨᱟᱡᱽᱡᱚ ᱨᱮ ᱯᱨᱚᱛᱷᱚᱢ ᱨᱟᱡᱽ ᱵᱷᱟᱥᱟ ᱢᱟᱱᱭᱚᱛᱟ ᱫᱤᱭᱟ ᱡᱟᱣ᱾ ᱫᱤᱭᱟ ᱡᱟᱣ, ᱫᱤᱭᱟ ᱡᱟᱣ᱾ ᱟᱹᱫᱤᱵᱟᱹᱥᱤ ମାନଙ୍କର ᱡᱚᱢᱤ ᱡᱟᱭᱜᱟର CNT SPT ᱠᱟᱱᱩᱱ ᱠᱚ ᱨᱚᱠᱠᱷᱟ ᱠᱚᱨᱟ ᱡᱟᱣ᱾ ᱨᱚᱠᱠᱷᱟ ᱠᱚᱨᱟ ᱡᱟᱣ, ᱨᱚᱠᱠᱷᱟ ᱠᱚᱨᱟ ᱡᱟᱣ᱾ CNT SPT ᱠᱟᱱᱩᱱ ᱠᱚ ᱨᱚᱠᱠᱷᱟ ᱠᱚᱨᱟ ᱡᱟᱣ᱾ ᱨᱚᱠᱠᱷᱟ ᱠᱚᱨᱟ ᱡᱟᱣ, ᱨᱚᱠᱠᱷᱟ ᱠᱚᱨᱟ ᱡᱟᱣ᱾ ᱟᱨᱮ ᱟᱥᱟᱢ ᱟᱱᱰᱟᱢᱟᱱ ᱟᱹᱫᱤᱵᱟᱹᱥᱤ ᱢᱟᱱᱚᱝᱠᱩ ST ᱛᱟᱹᱞᱤᱠᱟ ᱨᱮ ᱚᱱᱛᱚᱨᱵᱷᱩᱠᱛᱚ ᱠᱚᱨᱟ ᱡᱟᱣ᱾ ᱠᱚᱨᱟ ᱡᱟᱣ, ᱠᱚᱨᱟ ᱡᱟᱣ᱾ ᱟᱥᱟᱢ ᱟᱱᱰᱟᱢᱟᱱ ᱟᱹᱫᱤᱵᱟᱹᱥᱤ ᱢᱟᱱᱚᱝᱠᱩ ST ᱛᱟᱹᱞᱤᱠᱟ ᱨᱮ ᱚᱵᱤᱞᱚᱢᱵᱚ ᱚᱱᱛᱚᱨᱵᱷᱩᱠᱛᱚ ᱠᱚᱨᱟ ᱡᱟᱣ ᱟᱢᱚᱨ ᱫᱟᱵᱤ᱾ ᱟᱢᱚᱨ ᱫᱟᱵᱤ, ᱟᱢᱚᱨ ᱫᱟᱵᱤ᱾ ᱟᱹᱫᱤᱵᱟᱹᱥᱤ ᱢᱟᱱᱚᱝᱠᱚᱨ ᱵᱤᱥᱛᱷᱟᱯᱚᱱ ᱯᱚᱞᱟᱭᱚᱱ ᱢᱟᱱᱚᱵ ᱛᱚᱥᱠᱚᱨᱤ ᱠᱚ ᱵᱚᱱᱫ ᱠᱚᱨᱟ ᱡᱟᱣ᱾ ᱵᱚᱱᱫ ᱠᱚᱨᱟ ᱡᱟᱣ, ᱵᱚᱱᱫ ᱠᱚᱨᱟ ᱡᱟᱣ᱾ ᱵᱤᱥᱛᱷᱟᱯᱚᱱ ᱯᱚᱞᱟᱭᱚᱱ ᱢᱟᱱᱚᱵ ᱛᱚᱥᱠᱚᱨᱤ ᱠᱚ ᱵᱚᱱᱫ ᱠᱚᱨᱟ ᱡᱟᱣ᱾ ᱵᱚᱱᱫ ᱠᱚᱨᱟ ᱡᱟᱣ, ᱵᱚᱱᱫ ᱠᱚᱨᱟ ᱡᱟᱣ᱾ ᱨᱟᱢᱮᱥᱣᱚᱨ ᱢᱩᱨᱢᱩ, ᱨᱩᱯᱟ ᱛᱤᱨᱠᱤᱝᱠᱚᱨ ᱥᱤᱵᱤᱟᱭ ᱡᱟᱸᱪ ᱠᱚᱨᱟ ᱡᱟᱣ᱾ ᱠᱚᱨᱟ ᱡᱟᱣ, ᱠᱚᱨᱟ ᱡᱟᱣ᱾ ᱨᱟᱢᱮᱥᱣᱚᱨ ᱢᱩᱨᱢᱩ, ᱨᱩᱯᱟ ᱛᱤᱨᱠᱤᱝᱠᱚᱨ ᱥᱤᱵᱤᱟᱭ ᱡᱟᱸᱪ ᱠᱚᱨᱟ ᱡᱟᱣ᱾ ᱠᱚᱨᱟ ᱡᱟᱣ, ᱠᱚᱨᱟ ᱡᱟᱣ᱾ ᱟᱨᱮ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱱᱛᱟᱲᱤ ᱵᱷᱟᱥᱟ ᱵᱤᱡᱮᱛᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱨᱮ ᱥᱟᱞᱠᱷᱟᱱ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱩᱢᱤᱛᱨᱟ ᱢᱩᱨᱢᱩ ᱡᱤᱛᱠᱟᱹᱨ᱾ ᱡᱤᱛᱠᱟᱹᱨ, ᱡᱤᱛᱠᱟᱹᱨ᱾ 2021 ଜନଗଣନାରେ ସରନା ଧରମ କଲମ କୋଡ୍ ସାମିଲ କରାଯାଉ, ଆମର ଦାବି। ଆମର ଦାବି, ଆମର ଦାବି। ᱠᱷᱩᱱᱴᱟ ᱠᱷᱚᱱ ᱩᱫᱚᱭᱱᱟᱛᱷ ᱦᱮᱢᱵᱨᱚᱢ ᱛᱤᱠᱤᱱᱟᱜ ᱨᱤᱯᱳᱨᱴ, ᱢᱟᱨᱥᱟᱞ ᱢᱤᱰᱤᱭᱟ, ᱳᱰᱤᱥᱟ᱾